ᱡᱚᱦᱟᱨ ᱜᱮ ᱜᱟᱛᱮ ᱠᱚ, ᱤᱧ ᱜᱮ ᱯᱨᱚᱵᱤᱱ ᱥᱚᱨᱮᱱ᱾ ᱤᱧᱟᱹᱜ ᱩᱭᱦᱟᱹᱨ ᱢᱚᱱᱮ ᱭᱩᱴᱤᱭᱩᱵ ᱪᱮᱱᱮᱞ ᱨᱮ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮᱭᱟ᱾ ᱛᱚ ᱜᱟᱛᱮ ᱠᱚ, ᱛᱮᱦᱮᱧ ᱫᱚ ᱢᱤᱫᱴᱮᱱ ᱥᱟᱱᱛᱷᱟᱞᱤ ᱞᱟᱵᱷ ᱥᱴᱳᱨᱤ ᱵᱚᱱ ᱟᱸᱡᱚᱢᱟ, ᱥᱟᱱᱛᱷᱟᱞᱤ ᱫᱩᱞᱟᱹᱲ ᱠᱟᱹᱦᱱᱤ᱾ ᱨᱟᱡᱽᱢᱚᱦᱚᱞ ᱵᱩᱨᱩ ᱟᱧᱪᱟᱨ ᱨᱮ ᱢᱤᱫᱴᱮᱱ ᱵᱩᱨᱩ ᱢᱮᱱᱟᱜᱼᱟ᱾ ᱚᱱᱟ ᱵᱩᱨᱩ ᱨᱮᱱᱟᱜ ᱧᱩᱛᱩᱢ ᱫᱚ ᱠᱟᱱᱟ ᱤᱰᱤ ᱵᱩᱨᱩ᱾ ᱚᱱᱟ ᱵᱩᱨᱩ ᱪᱚᱴ ᱨᱮᱫᱚ ᱢᱤᱫᱴᱮᱱ ᱵᱟᱲᱮ ᱫᱟᱨᱮ ᱢᱮᱱᱟᱜᱼᱟ᱾ ᱚᱱᱟ ᱵᱟᱲᱮ ᱫᱟᱨᱮ ᱨᱮᱱᱟᱜ ᱧᱩᱛᱩᱢ ᱫᱚ ᱵᱟᱹᱡᱟᱹᱞ ᱵᱟᱲᱮ ᱠᱚ ᱢᱮᱛᱟᱜᱼᱟ᱾ ᱤᱰᱤ ᱵᱩᱨᱩ ᱟᱲᱮ ᱟᱲᱮ ᱨᱮ ᱵᱟᱨᱭᱟ ᱟᱛᱳ ᱢᱮᱱᱟᱜᱼᱟ᱾ ᱢᱤᱫᱴᱮᱱ ᱟᱛᱳ ᱨᱮᱱᱟᱜ ᱧᱩᱛᱩᱢ ᱫᱚ ᱠᱟᱱᱟ ᱤᱴᱟᱹᱦᱟᱹᱨᱤ ᱟᱨ ᱫᱚᱥᱟᱨ ᱟᱛᱳ ᱨᱮᱱᱟᱜ ᱧᱩᱛᱩᱢ ᱫᱚ ᱰᱮᱣᱰᱟᱲ ᱠᱚ ᱢᱮᱛᱟᱜᱼᱟ᱾ ᱤᱴᱟᱹᱦᱟᱹᱨᱤ ᱟᱛᱳ ᱨᱮᱫᱚ ᱢᱤᱫᱴᱟᱝ ᱟᱹᱰᱤ ᱱᱟᱯᱟᱭ ᱪᱷᱚᱢᱠᱟ ᱥᱚᱨᱮᱱ ᱧᱩᱛᱩᱢᱟᱱ ᱠᱚᱲᱟᱭ ᱛᱟᱦᱮᱸ ᱠᱟᱱᱟ ᱟᱨ ᱰᱮᱣᱰᱟᱲ ᱟᱛᱳ ᱨᱮᱫᱚ ᱢᱤᱫᱴᱟᱝ ᱟᱹᱰᱤ ᱪᱚᱨᱚᱡ ᱪᱤᱠᱟᱹᱲ ᱢᱟᱨᱟᱜ ᱯᱤᱧᱪᱟᱹᱨ ᱞᱮᱠᱟ ᱞᱤᱵᱟᱹᱭ ᱞᱚᱵᱚᱭ ᱠᱩᱲᱤ ᱛᱟᱦᱮᱸ ᱠᱟᱱᱟ᱾ ᱩᱱᱤᱭᱟᱜ ᱧᱩᱛᱩᱢ ᱫᱚ ᱢᱟᱹᱭ ᱵᱤᱴᱤ ᱢᱩᱨᱢᱩ ᱛᱟᱦᱮᱸ ᱠᱟᱱᱟ᱾ ᱩᱱᱠᱤᱱ ᱛᱟᱞᱟᱨᱮ ᱫᱩᱞᱟᱹᱲ ᱥᱟᱹᱜᱟᱹᱭ ᱛᱟᱦᱮᱸ ᱠᱟᱱᱟ᱾ ᱩᱱᱠᱤᱱᱟᱜ ᱢᱚᱱᱮ ᱡᱤᱣᱤ ᱫᱚ ᱥᱟᱝ ᱱᱟᱹᱲᱤ ᱵᱟᱸᱫᱚ ᱱᱟᱹᱲᱤ ᱞᱮᱠᱟ ᱛᱚᱯᱚᱞ ᱛᱟᱦᱮᱸ ᱠᱟᱱᱟ᱾ ᱩᱱᱠᱤᱱ ᱫᱚ ᱫᱤᱱ ᱦᱤᱞᱳᱜ ᱪᱟᱸᱫᱚ ᱦᱟᱹᱥᱩᱨ ᱵᱩᱨᱩ ᱪᱚᱴ ᱨᱮ ᱚᱱᱟ ᱵᱟᱹᱡᱟᱹᱞ ᱵᱟᱲᱮ ᱵᱩᱴᱟᱹ ᱨᱮᱠᱤᱱ ᱧᱟᱯᱟᱢ ᱠᱟᱱ ᱛᱟᱦᱮᱱᱟ᱾ ᱟᱫᱚ ᱢᱤᱫ ᱫᱤᱱ ᱧᱩᱦᱩᱢ ᱚᱠᱛᱮ ᱵᱟᱲᱮ ᱫᱟᱨᱮ ᱴᱷᱮᱱ ᱧᱟᱯᱟᱢ ᱠᱟᱛᱮ ᱪᱷᱚᱢᱠᱟᱭ ᱢᱮᱱ ᱠᱮᱫᱟ, "ᱦᱮᱸᱫᱟ ᱨᱮ ᱢᱟᱹᱭ ᱵᱤᱴᱤ, ᱨᱳᱡᱽ ᱦᱤᱞᱳᱜ ᱞᱟᱝ ᱫᱩᱞᱟᱹᱲᱚᱜ ᱠᱟᱱ ᱧᱟᱯᱟᱢ ᱠᱟᱛᱮ ᱫᱟᱨᱮ ᱵᱩᱴᱟᱹ ᱨᱮ, ᱟᱫᱚ ᱛᱤᱦᱤᱧ ᱫᱚᱞᱟᱝ ᱫᱩᱞᱟᱹᱲ ᱞᱮᱜᱟᱜᱼᱟ ᱫᱮᱡ ᱠᱟᱛᱮ ᱫᱟᱨᱮ ᱪᱚᱴ ᱨᱮ᱾" ᱢᱟᱹᱭ ᱵᱤᱴᱤ ᱫᱚ ᱢᱩᱞᱩᱡ ᱢᱩᱞᱩᱡ ᱞᱟᱸᱫᱟ ᱟᱛᱮ ᱞᱟᱡᱟᱣ ᱞᱟᱡᱟᱣ ᱛᱮ ᱢᱮᱱ ᱨᱩᱣᱟᱹᱲ ᱠᱮᱫᱟ, "ᱦᱮᱸ ᱢᱟ ᱛᱚᱵᱮ᱾" ᱟᱫᱚ ᱵᱟᱱᱟ ᱦᱚᱲ ᱢᱤᱫᱴᱮᱱ ᱢᱚᱴᱟ ᱰᱟᱹᱨ ᱨᱮᱠᱤᱱ ᱫᱮᱡ ᱮᱱᱟ ᱟᱨ ᱥᱟᱢᱟᱝ ᱢᱤᱫ ᱮᱱᱟ ᱠᱤᱱ᱾ ᱤᱱᱟᱹ ᱠᱷᱟᱡ ᱜᱮ ᱦᱤᱥᱤᱫ ᱦᱤᱥᱤᱫ ᱦᱚᱭ ᱛᱮ ᱡᱷᱤᱯᱤᱨ ᱡᱷᱤᱯᱤᱨ ᱫᱟᱜ ᱮᱦᱚᱵ ᱮᱱᱟ᱾ ᱡᱷᱤᱯᱤᱨ ᱡᱷᱤᱯᱤᱨ ᱫᱟᱜ ᱛᱮ ᱡᱚᱠᱷᱚᱱ ᱢᱟᱹᱭ ᱵᱤᱴᱤᱭᱟᱜ ᱨᱩᱯ ᱢᱮᱫᱦᱟ ᱞᱩᱴᱤ ᱞᱚᱦᱚᱫ ᱮᱱᱟ, ᱫᱟᱜ ᱨᱮ ᱢᱮᱱᱟᱜ ᱯᱚᱨᱟᱭᱱᱤ ᱵᱟᱦᱟ ᱞᱮᱠᱟᱭ ᱧᱮᱞᱚᱜ ᱠᱟᱱ ᱛᱟᱦᱮᱱᱟ᱾ ᱩᱱᱤᱭᱟᱜ ᱨᱩᱯ ᱧᱮᱞᱛᱮ ᱪᱷᱚᱢᱠᱟ ᱫᱚ ᱢᱟᱹᱭ ᱵᱤᱴᱤ ᱚᱨ ᱥᱩᱨ ᱠᱮᱫᱮᱭᱟ ᱛᱮᱭ ᱪᱚᱜ ᱩᱨᱤᱡ ᱟᱫᱮᱭᱟ᱾ ᱢᱟᱹᱭ ᱵᱤᱴᱤ ᱫᱚ ᱪᱷᱚᱢᱠᱟ ᱞᱟᱡᱟᱣ ᱞᱟᱡᱟᱣ ᱛᱮ ᱴᱷᱮᱞᱟᱣ ᱚᱪᱚᱜ ᱟᱛᱮ ᱢᱮᱛᱟᱭ ᱠᱟᱱᱟ, "ᱢᱚᱱᱮ ᱵᱟᱹᱲᱤᱡ ᱟᱹᱰᱤ ᱜᱷᱟᱹᱲᱤᱡ ᱟᱞᱚ ᱜᱟᱛᱮᱢ ᱫᱩᱞᱟᱹᱲᱤᱧ, ᱯᱟᱥᱮᱡ ᱛᱟᱭᱚᱢ ᱛᱮᱢ ᱦᱤᱲᱤᱧᱤᱧ, ᱯᱟᱥᱮᱡ ᱛᱟᱭᱚᱢ ᱛᱮᱢ ᱰᱷᱤᱞᱟᱹᱣᱤᱧ᱾" ᱛᱚᱵᱮ ᱪᱷᱚᱢᱠᱟ ᱫᱚᱭ ᱨᱚᱲ ᱨᱩᱣᱟᱹᱲ ᱠᱮᱫᱟ, "ᱫᱩᱞᱟᱹᱲ ᱥᱟᱹᱜᱟᱹᱭ ᱛᱟᱦᱮᱱ ᱞᱟᱹᱜᱤᱫ ᱠᱤᱨᱭᱟᱹ ᱞᱟᱝ ᱫᱚᱦᱚᱭᱟ, ᱠᱤᱨᱭᱟᱹ ᱠᱟᱛᱷᱟ ᱫᱤᱥᱟᱹᱭ ᱞᱟᱹᱜᱤᱫ ᱫᱟᱨᱮ ᱞᱟᱝ ᱨᱚᱦᱚᱭᱟ᱾ ᱫᱩᱞᱟᱹᱲ ᱫᱟᱨᱮ ᱦᱟᱨᱟ ᱵᱩᱨᱩ ᱪᱮᱬᱮ ᱠᱚ ᱛᱩᱠᱟᱹᱭᱟ᱾ ᱫᱩᱞᱟᱹᱲ ᱛᱟᱞᱟᱝ ᱡᱚᱜᱮ ᱛᱟᱦᱮᱱ ᱪᱟᱸᱫᱚ ᱴᱷᱮᱱ ᱠᱚ ᱟᱹᱨᱡᱤᱭᱟ᱾ ᱟᱫᱚ ᱢᱟᱹᱭ ᱵᱤᱴᱤ ᱫᱚ ᱱᱚᱣᱟ ᱠᱟᱛᱷᱟᱭ ᱟᱸᱡᱚᱢ ᱠᱮᱫ ᱠᱷᱟᱱ ᱪᱷᱚᱢᱠᱟᱭ ᱚᱨ ᱥᱩᱨ ᱠᱮᱫᱮᱭᱟ ᱟᱨᱮ ᱪᱚᱜ ᱩᱨᱤᱡ ᱟᱫᱮᱭᱟ᱾ ᱛᱚ ᱪᱷᱚᱢᱠᱟ ᱫᱚᱭ ᱢᱮᱱ ᱨᱩᱣᱟᱹᱲ ᱠᱮᱫᱟ, ᱢᱚᱱᱮ ᱵᱟᱹᱲᱤᱡ ᱟᱹᱰᱤ ᱜᱷᱟᱹᱲᱤᱡ ᱟᱞᱚ ᱜᱟᱛᱮᱢ ᱫᱩᱞᱟᱹᱲᱤᱧ, ᱯᱟᱥᱮᱡ ᱛᱟᱭᱚᱢ ᱛᱮᱢ ᱟᱹᱲᱤᱥᱟᱹᱧ, ᱯᱟᱥᱮᱡ ᱛᱟᱭᱚᱢ ᱛᱮᱢ ᱵᱟᱹᱜᱤᱭᱟᱹᱧ᱾ ᱛᱚᱵᱮ ᱢᱟᱹᱭ ᱵᱤᱴᱤ ᱢᱮᱱ ᱨᱩᱣᱟᱹᱲ ᱠᱮᱫᱟ, ᱫᱩᱞᱟᱹᱲ ᱥᱟᱹᱜᱟᱹᱭ ᱛᱟᱦᱮᱱ ᱞᱟᱹᱜᱤᱫ ᱠᱤᱨᱭᱟᱹ ᱞᱟᱝ ᱫᱚᱦᱚᱭᱟ, ᱠᱤᱨᱭᱟᱹ ᱠᱟᱛᱷᱟ ᱫᱤᱥᱟᱹᱭ ᱞᱟᱹᱜᱤᱫ ᱰᱟᱹᱰᱤ ᱞᱟᱝ ᱵᱮᱱᱟᱣᱟ᱾ ᱫᱩᱞᱟᱹᱲ ᱰᱟᱹᱰᱤ ᱥᱤᱛᱤᱧᱚᱜᱼᱟ, ᱦᱚᱲ ᱫᱟᱜ ᱠᱚ ᱧᱩᱭᱟ, ᱫᱩᱞᱟᱹᱲ ᱛᱟᱞᱟᱝ ᱡᱚᱜᱮ ᱛᱟᱦᱮᱱ ᱪᱟᱸᱫᱚ ᱴᱷᱮᱱ ᱠᱚ ᱟᱹᱨᱡᱤᱭᱟ᱾ ᱢᱟᱨᱟᱝ ᱵᱤᱴᱤ ᱫᱚ ᱟᱨᱦᱚᱸᱭ ᱢᱮᱱ ᱤᱫᱤ ᱠᱮᱫᱟ, ᱤᱫᱤ ᱤᱫᱤᱢ ᱢᱤᱛᱟᱹᱧ ᱜᱟᱛᱮ, ᱵᱟᱝ ᱜᱮᱢ ᱤᱫᱤᱭᱟ, ᱛᱤᱦᱤᱧ ᱫᱚ ᱵᱟᱝ ᱜᱟᱯᱟ ᱱᱟᱦᱟᱜ ᱫᱤᱱ ᱜᱮᱢ ᱱᱮᱰᱟᱭᱟ᱾ ᱤᱧᱤᱡ ᱡᱤᱵᱚᱱ ᱡᱩᱨᱤ ᱠᱚ ᱧᱟᱢᱤᱧ ᱠᱟᱱ, ᱤᱧᱤᱡ ᱡᱩᱨᱤ ᱡᱟᱶᱟᱭ ᱠᱚ ᱵᱟᱹᱱᱤᱡᱤᱧ ᱠᱟᱱ᱾ ᱟᱫᱚ ᱪᱷᱚᱢᱠᱟ ᱫᱚᱭ ᱢᱮᱱ ᱨᱩᱣᱟᱹᱲ ᱠᱮᱫᱟ, ᱤᱧ ᱪᱷᱟᱰᱟ ᱠᱟᱛᱮ ᱡᱩᱫᱤ ᱮᱴᱟᱜ ᱨᱮᱠᱚ ᱡᱟᱶᱟᱭ ᱢᱮ, ᱥᱟᱥᱟᱝ ᱥᱟᱹᱲᱤ ᱵᱟᱸᱫᱮ ᱠᱟᱛᱮ ᱫᱟᱹᱣᱲᱟᱹ ᱨᱮᱠᱚ ᱞᱟᱫᱮ ᱢᱮ, ᱫᱟᱹᱣᱲᱟᱹ ᱥᱩᱫᱷᱟᱹᱭᱤᱧ ᱫᱤᱯᱤᱞ ᱢᱮ, ᱫᱤᱯᱤᱞ ᱠᱟᱛᱮᱧ ᱟᱺᱜᱤᱨ ᱢᱮ᱾ ᱟᱫᱚ ᱜᱟᱛᱮ ᱩᱱᱠᱤᱱ ᱫᱚ ᱫᱩᱞᱟᱹᱲ ᱵᱟᱲᱟ ᱠᱟᱛᱮ ᱚᱲᱟᱜ ᱛᱮᱠᱤᱱ ᱨᱩᱣᱟᱹᱲ ᱦᱮᱡ ᱮᱱᱟ᱾ ᱢᱟ ᱛᱚᱵᱮ ᱡᱚᱛᱚ ᱠᱚ ᱡᱚᱦᱟᱨ᱾